ᱟᱹᱰᱤ ᱜᱮ ᱮᱠᱥᱟᱭᱴᱮᱰ ᱢᱮᱱᱟᱜ ᱞᱮᱭᱟ ᱱᱚᱛᱮ ᱨᱮ᱾ ᱱᱤᱛᱚᱜ ᱫᱚᱞᱮ ᱛᱩᱯᱩᱱ ᱞᱟᱹᱜᱤᱫ ᱦᱟᱸᱜ᱾ ᱮᱠᱫᱚᱢ ᱵᱚᱞᱚ ᱞᱮᱠᱷᱟᱱ ᱢᱟ ᱚᱰᱚᱠ ᱜᱮ ᱵᱟᱭ ᱚᱰᱚᱠ ᱥᱟᱱᱟ᱾ ᱮᱠᱫᱚᱢ, ᱮᱠᱫᱚᱢ᱾ ᱠᱚᱯᱷᱤ ᱦᱚᱴ ᱢᱤᱞᱠ ᱢᱟᱥᱟᱞᱟ ᱯᱞᱮᱱ ᱫᱷᱳᱥᱟ ᱠᱟᱱᱟ 30 ᱴᱟᱠᱟ᱾ ᱢᱟᱥᱟᱞᱟ ᱫᱷᱳᱥᱟ, ᱢᱟᱥᱟᱞᱟ ᱫᱷᱳᱥᱟ, ᱢᱟᱥᱟᱞᱟ ᱫᱷᱳᱥᱟ ᱫᱮ ᱫᱤᱡᱤᱭᱮ᱾ ᱟᱹᱰᱤ ᱡᱟᱹᱥᱛᱤ ᱜᱮ ᱨᱮᱸᱜᱮᱡ ᱵᱩᱡᱷᱟᱹᱣ ᱠᱟᱱ ᱛᱟᱦᱮᱱᱟ, ᱛᱚ ᱚᱱᱟ ᱠᱷᱟᱹᱛᱤᱨ ᱛᱮ ᱠᱟᱹᱡ ᱚᱨᱰᱟᱨ ᱦᱩᱭ ᱠᱟᱱᱟ ᱢᱟᱥᱟᱞᱟ ᱫᱷᱳᱥᱟ᱾ ᱯᱞᱮᱴ 50 ᱴᱟᱠᱟ ᱠᱟᱛᱮ᱾ ᱫᱟᱢ ᱦᱚᱸ ᱞᱟᱹᱭ ᱫᱚᱨᱠᱟᱨ ᱜᱮ, ᱪᱤᱠᱟᱹᱛᱮ ᱟᱯᱮ ᱦᱚᱸᱛᱚ ᱯᱮ ᱴᱷᱤᱠᱟᱹᱭᱟ ᱛᱤᱱᱟᱹᱜ ᱠᱟᱛᱮ ᱱᱚᱰᱮ ᱧᱟᱢᱚᱜᱼᱟ ᱢᱮᱱᱛᱮ᱾ ᱟᱨ ᱱᱚᱣᱟ ᱫᱚ ᱟᱞᱮᱭᱟᱜ ᱦᱳᱴᱮᱞ ᱥᱩᱨ ᱨᱮᱜᱮ ᱛᱟᱦᱮᱸ ᱠᱟᱱ ᱛᱟᱦᱮᱱᱟ᱾ 9:17 ᱦᱩᱭᱩᱜ ᱠᱟᱱᱟ, ᱛᱚ ᱡᱚᱢ ᱦᱩᱭᱩᱜᱼᱟ, ᱤᱱᱟᱹ ᱯᱚᱨᱮ ᱵᱤᱪ ᱥᱮᱫ ᱵᱚᱱ ᱪᱟᱞᱟᱜᱼᱟ ᱛᱮᱦᱮᱧ ᱫᱚ᱾ ᱢᱚᱱᱮᱭᱟᱞᱮ ᱠᱤ ᱛᱩᱯᱩ ᱵᱟᱲᱟᱜ ᱟᱞᱮ, ᱞᱮᱠᱤᱱ ᱧᱮᱞ ᱜᱮ ᱥᱤᱪᱩᱭᱮᱥᱚᱱ ᱟᱫᱷᱟᱨ ᱛᱮ ᱪᱮᱫ ᱪᱤᱠᱟᱹᱜ ᱠᱟᱱᱟ ᱢᱮᱱᱛᱮ, ᱚᱱᱟ ᱠᱷᱟᱹᱛᱤᱨ ᱛᱮ ᱢᱟᱨᱮ ᱢᱟᱨᱮ ᱰᱨᱮᱥ ᱜᱮᱞᱮ ᱦᱚᱨᱚᱜ ᱤᱫᱤᱭᱮᱫᱟ᱾ ᱱᱩᱭ ᱜᱮ ᱱᱟᱣᱟ ᱱᱟᱣᱟ ᱦᱚᱨᱚᱜ ᱟᱠᱟᱫ ᱛᱟᱭᱟ᱾ ᱟᱹᱰᱤ ᱟᱹᱰᱤ ᱥᱮᱬᱟ ᱦᱟᱜ ᱫᱷᱳᱥᱟ, ᱞᱟᱡ ᱵᱤ ᱩᱛᱟᱹᱨᱚᱜᱼᱟ ᱱᱚᱣᱟ ᱛᱮᱜᱮ ᱢᱚᱱᱮ ᱵᱟᱲᱟ ᱦᱩᱭᱩᱜ ᱠᱟᱱᱟ᱾ ᱵᱮᱥ ᱪᱮᱦᱨᱟ ᱡᱚᱢ ᱵᱟᱲᱟ ᱦᱩᱭᱱᱟ ᱟᱨ ᱞᱟᱡ ᱠᱚᱦᱚᱸ ᱵᱮᱥ ᱪᱮᱦᱨᱟ ᱯᱮᱨᱮᱡ ᱮᱱᱟ᱾ ᱟᱨ ᱟᱞᱮᱭᱟᱜ ᱥᱩᱨ, ᱢᱚᱛᱞᱚᱵ, ᱱᱚᱣᱟ ᱨᱮᱥᱴᱩᱨᱮᱱᱴ ᱠᱷᱚᱱ ᱫᱚ ᱦᱳᱴᱮᱞ ᱫᱚ ᱟᱹᱰᱤ ᱥᱩᱨ ᱨᱮᱜᱮ ᱢᱮᱱᱟᱜᱼᱟ, ᱫᱮᱠᱷᱟᱣ ᱟᱯᱮ ᱠᱟᱹᱱᱟᱹᱧ ᱦᱟᱸᱜ᱾ ᱡᱟᱦᱟᱸ ᱱᱚᱣᱟᱴᱟᱜ ᱯᱟᱹᱪᱷᱞᱟᱹ ᱨᱮᱯᱮ ᱧᱮᱞ ᱮᱫᱟ ᱥᱮ, ᱱᱚᱣᱟ ᱠᱟᱱᱟ ᱟᱞᱮᱭᱟᱜ ᱦᱳᱴᱮᱞ ᱫᱚ᱾ ᱛᱮᱦᱮᱧ ᱢᱤᱫ ᱫᱤᱱ ᱞᱟᱹᱜᱤᱫ ᱜᱮ ᱵᱩᱠ ᱠᱟᱱᱟ᱾ ᱡᱟᱹᱥᱛᱤ ᱜᱮ ᱥᱤᱛᱩᱝ ᱵᱩᱡᱷᱟᱹᱜ ᱠᱟᱱᱟ, ᱪᱮᱫ ᱟᱫᱚᱧ ᱢᱮᱛᱟ ᱯᱮᱭᱟ, ᱥᱤᱛᱩᱝ ᱠᱷᱟᱹᱛᱤᱨ ᱜᱮ ᱠᱟᱹᱡ ᱫᱷᱟᱨᱟ ᱵᱟᱝ ᱴᱷᱤᱠ ᱵᱩᱡᱷᱟᱹᱜ ᱠᱟᱱᱟ, ᱵᱟᱠᱷᱟᱱ ᱫᱚ ᱵᱤᱪ ᱠᱚ ᱧᱮᱞ ᱟᱛᱮ ᱫᱚ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱡᱟᱹᱥᱛᱤ ᱦᱚᱲ ᱫᱚ ᱵᱟᱹᱱᱩᱜ ᱠᱚᱣᱟ, ᱪᱤᱠᱟᱹᱛᱮ ᱱᱤᱛᱚᱜ ᱴᱟᱭᱤᱢ ᱫᱚ ᱵᱮᱥᱤ ᱵᱤᱪ ᱫᱚ ᱵᱟᱠᱚ ᱦᱤᱡᱩᱜᱼᱟ, ᱠᱟᱹᱡ ᱠᱷᱟᱹᱞᱤ ᱧᱚᱜ ᱜᱮᱭᱟ᱾ ᱞᱮᱠᱤᱱ ᱢᱚᱥᱛ ᱵᱩᱡᱷᱟᱹᱜ ᱠᱟᱱᱟ᱾ ᱵᱤᱪ ᱫᱚ ᱦᱟᱨᱮᱠ ᱡᱟᱭᱜᱟ ᱨᱮᱜᱮ ᱪᱮᱦᱨᱟ ᱫᱷᱟᱨᱟ ᱜᱮ ᱵᱩᱡᱷᱟᱹᱜᱼᱟ᱾ ᱛᱚ ᱱᱤᱭᱟᱹ ᱫᱚ ᱯᱞᱮᱱᱤᱝ ᱦᱩᱭᱩᱜ ᱠᱟᱱᱟ ᱠᱤ ᱛᱩᱯᱩᱱᱟᱞᱮ, ᱞᱮᱠᱤᱱ ᱤᱧ ᱴᱷᱮᱱ ᱦᱟᱯᱷ ᱯᱮᱱᱴ ᱵᱟᱹᱱᱩᱜᱼᱟ, ᱡᱤᱱᱥ ᱯᱮᱱᱴ ᱦᱚᱨᱚᱜ ᱠᱟᱛᱮ ᱜᱤᱧ ᱦᱮᱡ ᱟᱠᱟᱱᱟ᱾ ᱟᱨ ᱦᱟᱯᱷ ᱯᱮᱱᱴ ᱢᱟ ᱵᱟᱹᱧ ᱟᱹᱜᱩ ᱞᱮᱜᱼᱟ ᱢᱤᱫᱴᱟᱝ, ᱚᱱᱮ ᱚᱱᱟᱜᱮ ᱠᱟᱛᱷᱟ ᱫᱚ᱾ ᱱᱚᱛᱮ ᱨᱮ ᱡᱩᱫᱤ ᱠᱚ ᱟᱹᱠᱷᱨᱤᱧᱟ ᱢᱤᱫᱴᱟᱝ ᱦᱟᱛᱟᱣᱤᱧ ᱢᱚᱱᱮᱭᱮᱫᱟ᱾ ᱚᱱᱛᱮ ᱨᱮ ᱧᱮᱞ ᱯᱮ ᱢᱤᱫᱴᱟᱝ ᱜᱟᱹᱰᱤ ᱢᱮᱱᱟᱜᱼᱟ, ᱚᱱᱟ ᱜᱮᱞᱮ ᱠᱩᱞᱤ ᱠᱚᱣᱟ ᱛᱤᱱᱟᱹᱜ ᱫᱟᱢᱟ᱾ ᱦᱟᱛᱟᱣ ᱫᱚ ᱵᱟᱞᱮ ᱦᱟᱛᱟᱣᱟ, ᱞᱟᱜᱟ ᱥᱟᱱᱟᱭᱮᱫ ᱞᱮᱭᱟ᱾ 200 ᱴᱟᱠᱟᱭ ᱞᱟᱹᱭᱫᱟ, ᱵᱮᱥᱤ ᱥᱟᱺᱜᱤᱧ ᱫᱚ ᱵᱟᱝᱜᱮ᱾ ᱦᱟᱱᱮ ᱡᱟᱦᱟᱸ ᱢᱤᱫᱴᱟᱝ ᱦᱚᱲ ᱦᱤᱡᱩᱜ ᱠᱟᱱᱟ ᱚᱸᱰᱮ ᱠᱷᱚᱱ ᱱᱚᱣᱟᱴᱟᱜ ᱫᱷᱤᱨᱤ ᱞᱟᱹᱜᱤᱫ ᱛᱮ 200 ᱴᱟᱠᱟ, ᱛᱚ ᱵᱟᱝᱟ ᱞᱮ ᱢᱚᱱᱮ ᱠᱮᱜᱼᱟ᱾ ᱱᱚᱣᱟ ᱠᱟᱱᱟ ᱯᱩᱨᱤ ᱵᱤᱪ, ᱯᱩᱨᱟᱹ ᱱᱚᱰᱮ ᱫᱚ ᱦᱚᱲ ᱠᱚ ᱛᱩᱯᱩᱱ ᱠᱟᱱᱟ ᱵᱷᱟᱹᱜᱤ ᱪᱮᱦᱨᱟ᱾ ᱫᱮᱠ ᱨᱮ, ᱦᱟᱱᱛᱮ ᱨᱮᱫᱚ ᱡᱟᱹᱥᱛᱤ ᱜᱮ ᱢᱮᱱᱟᱜ ᱠᱚᱣᱟ, ᱦᱟᱱᱛᱮ ᱫᱚ ᱜᱳᱞᱰᱮᱱ ᱵᱤᱪ ᱠᱟᱱᱟ ᱥᱮ, ᱦᱟᱱᱟ ᱧᱮᱞ ᱢᱮ, ᱦᱟᱱᱛᱮ ᱨᱮᱫᱚ ᱦᱚᱲ ᱡᱟᱹᱥᱛᱤ ᱜᱮ ᱢᱮᱱᱟᱜ ᱠᱚᱣᱟ᱾ ᱱᱚᱛᱮ ᱫᱚ ᱠᱟᱹᱡ ᱠᱚᱢ ᱧᱚᱜ ᱜᱮᱭᱟ ᱠᱚ, ᱮᱱᱛᱮ ᱨᱮᱦᱚᱸ ᱢᱮᱱᱟᱜ ᱠᱚᱜᱮᱭᱟ ᱰᱷᱮᱨ ᱜᱮ ᱦᱚᱲ ᱠᱚ᱾ ᱟᱨ ᱠᱮᱢᱮᱞ ᱨᱟᱭᱤᱰ ᱦᱚᱸ ᱱᱚᱰᱮ ᱯᱩᱨᱟᱹ ᱢᱟᱡᱟ ᱠᱚ ᱦᱟᱛᱟᱣ ᱫᱟᱲᱮᱭᱟᱜ ᱠᱟᱱᱟ᱾ ᱟᱨ ᱱᱤᱛᱚᱜ ᱟᱞᱮ ᱞᱮ ᱨᱩᱣᱟᱹᱲ ᱠᱟᱱᱟ, ᱪᱤᱠᱟᱹᱛᱮ ᱟᱹᱰᱤ ᱡᱟᱹᱥᱛᱤ ᱜᱮ ᱛᱩᱯᱩ ᱥᱟᱱᱟ ᱠᱮᱫ ᱞᱮᱭᱟ᱾ ᱟᱨ ᱞᱩᱜᱽᱲᱤ ᱠᱚᱫᱚ ᱡᱚᱛᱚ ᱨᱩᱢ ᱨᱮᱜᱮ ᱢᱮᱱᱟᱜᱼᱟ᱾ ᱛᱚ ᱱᱤᱛᱚᱜ ᱞᱮ ᱪᱟᱞᱟᱜ ᱠᱟᱱᱟ ᱟᱨ ᱞᱮ ᱟᱹᱜᱩᱭᱟ ᱟᱨ ᱞᱮ ᱛᱩᱯᱩᱱ ᱜᱮ᱾ ᱩᱱᱟᱹᱜ ᱜᱮ ᱛᱩᱯᱩ ᱥᱟᱱᱟ ᱟᱠᱟᱫ ᱞᱮ ᱛᱟᱦᱮᱱᱟ, ᱞᱮᱠᱤᱱ ᱮᱱᱛᱮ ᱨᱮᱦᱚᱸ ᱞᱩᱜᱽᱲᱤ ᱟᱹᱜᱩ ᱫᱚᱞᱮ ᱦᱤᱲᱤᱧ ᱞᱮᱜᱼᱟ᱾ ᱟᱨ ᱞᱮ ᱢᱚᱱᱮᱭᱮᱫ ᱛᱟᱦᱮᱱᱟ ᱵᱚᱞᱮ ᱵᱤᱪ ᱠᱚᱨᱮ ᱧᱟᱢᱚᱜ ᱜᱮᱭᱟ ᱦᱟᱛᱟᱣ ᱛᱮ, ᱪᱤᱠᱟᱹᱛᱮ ᱮᱴᱟᱜ ᱵᱤᱪ ᱠᱚᱨᱮ ᱫᱚ ᱛᱟᱦᱮᱱ ᱜᱮᱭᱟ ᱚᱱᱠᱟ ᱞᱩᱜᱽᱲᱤ ᱫᱚᱠᱟᱱ ᱠᱚᱦᱚᱸ, ᱞᱮᱠᱤᱱ ᱱᱚᱰᱮ ᱫᱚ ᱵᱟᱹᱱᱩᱜᱼᱟ᱾ ᱛᱚ ᱨᱩᱢ ᱨᱮᱜᱮ ᱢᱮᱱᱟᱜᱼᱟ, ᱛᱚ ᱨᱩᱢ ᱨᱮᱜᱮ ᱢᱮᱱᱟᱜᱼᱟ, ᱛᱚ ᱚᱱᱟ ᱜᱮᱞᱮ ᱟᱹᱜᱩᱭᱟ ᱟᱨ ᱞᱮ ᱛᱩᱯᱩᱱᱟ ᱦᱟᱸᱜ᱾ ᱟᱹᱜᱩ ᱠᱮᱜ ᱟᱢ ᱫᱚ? ये सब 250, और इधर वाला ये सब? ᱱᱤᱛᱚᱜ ᱱᱚᱰᱮ ᱢᱤᱫᱴᱟᱝ ᱯᱮᱱᱴ ᱞᱮ ᱦᱟᱛᱟᱣ ᱮᱫᱟ, ᱪᱤᱠᱟᱹᱛᱮ ᱥᱟᱦᱮᱵᱽ ᱨᱟᱢᱟᱜ ᱯᱮᱱᱴ ᱫᱚ ᱵᱟᱭ ᱟᱹᱜᱩ ᱟᱠᱟᱫᱼᱟ, ᱦᱟᱯ ᱯᱮᱱᱴ ᱫᱚ, ᱥᱚᱨᱴ ᱯᱮᱱᱴ ᱡᱟᱦᱟᱸ ᱠᱚ ᱞᱟᱹᱭᱟ᱾ ᱛᱚ ᱵᱤᱪ ᱨᱮ ᱛᱩᱯᱩ ᱡᱟᱹᱥᱛᱤ ᱜᱮ ᱥᱟᱱᱟ ᱠᱟᱱᱟ, ᱛᱚ ᱚᱱᱟᱛᱮ ᱟᱡ ᱮ ᱦᱟᱛᱟᱭᱟ᱾ ᱟᱡ ᱫᱤᱫᱤᱧ ᱟᱹᱜᱩ ᱞᱮᱫ ᱛᱟᱦᱮᱱ ᱜᱮᱭᱟ᱾ ᱛᱤᱱᱟᱹᱜ ᱮ ᱞᱟᱹᱭᱫᱟ? ᱛᱤᱱᱟᱹᱜ ᱮ ᱞᱟᱹᱭᱫᱟ? कितना बोल रहा है? 250। 250 ᱴᱟᱠᱟᱭ ᱞᱟᱹᱭᱫᱟ, ᱞᱮᱠᱤᱱ 200 ᱛᱮ ᱮᱢᱚᱜᱼᱟ, ᱩᱱᱤ ᱫᱚ ᱢᱮᱛᱟᱭ ᱦᱩᱭᱩᱜᱼᱟ᱾ ᱰᱩᱨᱤ ᱵᱟᱞᱟ ᱜᱮ ᱴᱷᱤᱠᱟ, ᱵᱩᱡᱷᱟᱹᱣ ᱠᱮᱜᱼᱟᱢ? ᱚᱸᱰᱮ ᱫᱚ ᱡᱟᱹᱥᱛᱤ ᱜᱮ ᱫᱟᱜ ᱞᱤᱸᱜᱤ ᱦᱤᱡᱩᱜᱼᱟ ᱥᱮ᱾ ᱢᱟ ᱵᱟᱠᱷᱟᱱ᱾ ᱞᱮᱠᱤᱱ ᱱᱚᱰᱮᱱᱟᱜ ᱵᱤᱪ ᱡᱟᱦᱟᱸ ᱧᱮᱞᱚᱜ ᱠᱟᱱᱟ ᱥᱮ, ᱮᱠ ᱱᱚᱢᱵᱚᱨ᱾ ᱥᱟᱹᱨᱤ ᱥᱟᱹᱨᱤᱧ ᱞᱟᱹᱭᱫᱟ᱾ ᱟᱨᱮ ᱞᱚᱦᱚᱫ ᱛᱟᱢᱟᱢ ᱳᱭ, ᱞᱚᱦᱚᱫ ᱛᱟᱢᱟᱢ ᱟᱢ ᱫᱚ᱾ ᱟᱞᱮ ᱟᱹᱰᱤ ᱜᱮ ᱮᱠᱥᱟᱭᱴᱮᱰ ᱢᱮᱱᱟᱜ ᱞᱮᱭᱟ ᱱᱚᱛᱮ ᱨᱮ᱾ ᱱᱤᱛᱚᱜ ᱫᱚᱞᱮ ᱛᱩᱯᱩᱱ ᱞᱟᱹᱜᱤᱫ ᱦᱟᱸᱜ᱾ ᱟᱨ ᱛᱩᱯᱩᱱ ᱠᱷᱟᱹᱛᱤᱨ ᱜᱮ ᱞᱩᱜᱽᱲᱤ ᱠᱚᱞᱮ ᱦᱟᱛᱟᱣ ᱠᱟᱜᱼᱟ᱾ ᱟᱨ ᱟᱹᱜᱩ ᱦᱚᱸᱞᱮ ᱟᱹᱜᱩ ᱠᱟᱜᱼᱟ᱾ ᱪᱚᱨ ᱵᱮᱥᱤ ᱵᱟᱝ ᱜᱤᱞᱚᱢ ᱟᱛᱮᱫ ᱛᱩᱯᱩᱱ ᱞᱮᱱ ᱜᱮᱵᱚᱱ ᱛᱮᱦᱮᱧ ᱫᱚ᱾ ᱟᱹᱰᱤ ᱫᱤᱱ ᱯᱚᱨᱮ ᱢᱤᱫ ᱫᱷᱟᱣ ᱜᱮ ᱛᱩᱯᱩ ᱞᱮᱱ ᱛᱟᱦᱮᱱᱟ ᱡᱚᱠᱤ ᱢᱟᱨᱤᱱᱟ ᱵᱤᱪ ᱨᱮ, ᱪᱮᱱᱱᱟᱭ ᱨᱮ᱾ ᱥᱮᱠᱮᱱᱰ ᱫᱷᱟᱣ ᱫᱚ ᱱᱚᱰᱮ ᱜᱤᱧ ᱛᱩᱯᱩᱱ ᱞᱟᱹᱜᱤᱫ ᱦᱟᱸᱜ ᱱᱤᱛᱚᱜ᱾ ᱯᱟᱭᱨᱟᱜ ᱞᱟᱜᱟᱱ ᱮ ᱦᱚᱨᱚᱵᱚᱨᱚ ᱪᱟᱵᱟ ᱟᱠᱟᱱᱟ᱾ ᱫᱟᱜ ᱫᱚ ᱤᱱᱠᱟᱹ ᱨᱮᱭᱟᱲ ᱧᱚᱜ ᱜᱮᱭᱟ᱾ ᱚᱱᱟ ᱞᱟᱹᱭ ᱞᱟᱜᱟᱱ ᱜᱮᱢ ᱦᱮᱡ ᱟᱠᱟᱱᱟ ᱟᱢ ᱫᱚ᱾ ᱚᱱᱟ ᱞᱟᱹᱭ ᱠᱚ ᱦᱩᱭᱩᱜᱼᱟ ᱥᱮ ᱡᱚᱛᱚ ᱦᱚᱲ ᱜᱮ ᱠᱤ ᱫᱟᱜ ᱪᱮᱫ ᱞᱮᱠᱟ ᱵᱩᱡᱷᱟᱹᱜ ᱠᱟᱱᱟ ᱢᱮᱱᱛᱮ, ᱤᱱᱠᱟᱹ ᱨᱮᱭᱟᱲ ᱧᱚᱜ ᱜᱮᱭᱟ᱾ ᱧᱮᱞ ᱜᱮ ᱛᱩᱯᱩ ᱦᱩᱭ ᱞᱮᱱ ᱜᱮ, ᱤᱱᱟᱹ ᱯᱚᱨᱮ ᱜᱮ ᱴᱷᱤᱠᱟᱹ ᱧᱟᱢᱚᱜ ᱠᱟᱱᱟ ᱦᱟᱸᱜ᱾ ᱰᱳᱨᱤ ᱠᱚ ᱵᱮᱥ ᱴᱷᱤᱠ ᱴᱟᱭᱤᱴ ᱦᱩᱭᱩᱜᱼᱟ᱾ ᱟᱨ ᱰᱩᱵᱩᱡᱚᱜ ᱯᱮ᱾ ᱟᱹᱰᱤ ᱡᱟᱹᱥᱛᱤ ᱜᱮᱞᱮ ᱯᱟᱭᱨᱟᱭᱮᱱᱟ ᱟᱨ ᱯᱟᱭᱨᱟ ᱯᱟᱭᱨᱟ ᱛᱮ ᱟᱹᱰᱤ ᱢᱚᱡᱟ ᱦᱚᱸ ᱵᱩᱡᱷᱟᱹᱣ ᱮᱱᱟ, ᱞᱮᱠᱤᱱ ᱴᱟᱭᱤᱢ ᱦᱚᱸ ᱳᱵᱷᱟᱨ ᱤᱫᱤᱜ ᱠᱟᱱᱟ, ᱚᱱᱟ ᱠᱷᱟᱹᱛᱤᱨ ᱛᱮ ᱟᱫᱚ ᱵᱮᱥᱤ ᱵᱟᱞᱮ ᱯᱟᱭᱨᱟᱜᱼᱟ ᱟᱨ ᱦᱳᱴᱮᱞ ᱞᱮ ᱪᱟᱞᱟᱜᱼᱟ, ᱯᱷᱨᱮᱥ ᱵᱟᱲᱟᱜ ᱟᱞᱮ ᱵᱮᱥ ᱪᱮᱦᱨᱟ, ᱟᱨᱦᱚᱸ ᱱᱟᱣᱟᱱᱟᱜ ᱡᱟᱭᱜᱟ ᱧᱮᱞ ᱞᱮ ᱪᱟᱞᱟᱜᱼᱟ᱾ ᱟᱨ ᱪᱮᱫ ᱞᱮᱠᱟ ᱵᱤᱱ ᱵᱩᱡᱷᱟᱹᱣ ᱠᱮᱫᱟ ᱱᱚᱰᱮ ᱛᱩᱯᱩ ᱠᱟᱛᱮᱫ? ᱱᱚᱰᱮ ᱟᱹᱰᱤ ᱢᱚᱡᱟ ᱵᱩᱡᱷᱟᱹᱜ ᱠᱟᱱᱟ, ᱮᱠᱫᱚᱢ ᱵᱚᱞᱚ ᱞᱮᱠᱷᱟᱱ ᱢᱟ ᱚᱰᱚᱠ ᱜᱮ ᱵᱟᱭ ᱚᱰᱚᱠ ᱥᱟᱱᱟ ᱠᱟᱱᱟ᱾ ᱮᱠᱫᱚᱢ, ᱮᱠᱫᱚᱢ, ᱮᱠᱫᱚᱢ᱾ ᱟᱨ ᱫᱟᱜ ᱫᱚ ᱫᱚᱢᱮ ᱜᱮ ᱠᱷᱟᱨᱟ᱾ ᱫᱚᱢᱮ ᱠᱷᱟᱨᱟ᱾ ᱫᱚᱢᱮ ᱠᱷᱟᱨᱟ, ᱦᱳᱭ᱾ ᱤᱧ ᱞᱩᱛᱩᱨ ᱠᱚ ᱦᱟᱞᱠᱟ ᱦᱟᱞᱠᱟ ᱦᱟᱹᱥᱩᱧ ᱠᱟᱱᱟ ᱱᱤᱛᱚᱜ ᱫᱚ᱾ ᱟᱢ ᱪᱮᱫ ᱞᱮᱠᱟᱢ ᱵᱩᱡᱷᱟᱹᱣ ᱮᱫᱟ? ᱟᱹᱰᱤ, ᱤᱱᱟᱹᱜ ᱫᱤᱱ ᱯᱚᱨᱮ ᱯᱟᱭᱨᱟ ᱦᱩᱭᱱᱟ᱾ ᱟᱹᱰᱤ ᱨᱟᱹᱥᱠᱟᱹ᱾ ᱴᱷᱤᱠ ᱜᱮᱭᱟ, ᱱᱤᱛᱚᱜ ᱫᱚ ᱱᱚᱰᱮ ᱫᱚ ᱱᱤᱝᱠᱟᱹ ᱜᱮ, ᱥᱚᱡᱷᱮ ᱦᱳᱴᱮᱞ ᱩᱛᱟᱹᱨ ᱵᱚᱱ ᱪᱟᱞᱟᱜᱼᱟ᱾ ᱤᱱᱟᱹ ᱯᱚᱨᱮ ᱦᱟᱱᱛᱮᱱᱟᱜ ᱠᱟᱹᱢᱤ ᱦᱚᱨᱟ ᱵᱚᱱ ᱠᱚᱨᱟᱣ ᱤᱫᱤᱭᱟ᱾ ᱮᱴᱟᱜ ᱡᱟᱭᱜᱟ ᱵᱚᱱ ᱧᱮᱞᱟ᱾ ᱮᱴᱟᱜ ᱡᱟᱭᱜᱟ ᱨᱮᱵᱚᱱ ᱧᱮᱞ ᱤᱫᱤᱭᱟ᱾ ᱟᱨ ᱱᱩᱭ ᱫᱚ ᱢᱮᱱᱟᱭ ᱜᱮᱭᱟ, ᱫᱩᱲᱩᱵ ᱟᱠᱟᱱᱟᱭ ᱱᱩᱭ ᱫᱚ᱾ ᱟᱨ ᱛᱩᱯᱩ ᱯᱷᱨᱮᱥ ᱵᱟᱲᱟ ᱦᱩᱭᱱᱟ ᱵᱷᱟᱹᱜᱤ ᱪᱮᱦᱨᱟ᱾ ᱟᱨ ᱱᱤᱛᱚᱜ ᱫᱚ ᱠᱟᱹᱡ ᱡᱚᱢ ᱞᱟᱹᱜᱤᱫ ᱛᱮ ᱪᱟᱞᱟᱜ ᱦᱩᱭᱩᱜᱼᱟ, ᱪᱤᱠᱟᱹᱛᱮ ᱡᱟᱹᱥᱛᱤ ᱜᱮ ᱨᱮᱸᱜᱮᱡ ᱵᱩᱡᱷᱟᱹᱜ ᱠᱟᱱᱟ᱾ ᱟᱨ ᱱᱤᱛᱚᱜ 1 ᱜᱟᱱ ᱵᱟᱡᱟᱜ ᱠᱟᱱᱟ, ᱢᱟᱱᱮ ᱵᱩᱡᱷᱟᱹᱜ ᱠᱟᱱ ᱜᱮᱭᱟ᱾ ᱤᱱᱟᱹ ᱯᱚᱨᱮ ᱱᱤᱛᱚᱜ ᱢᱤᱫ ᱥᱮᱱ ᱯᱞᱮᱱᱤᱝ ᱢᱮᱱᱟᱜᱼᱟ ᱦᱟᱸᱜ, ᱚᱱᱟ ᱫᱚ ᱢᱮᱵᱤ ᱦᱤᱡᱩᱜ ᱠᱟᱱ ᱵᱷᱤᱰᱤᱭᱳ ᱨᱮᱯᱮ ᱧᱮᱞᱟ ᱦᱟᱸᱜ᱾ ᱛᱚ ᱦᱚᱞᱟ ᱢᱤᱫᱴᱟᱝ ᱡᱮᱠᱮᱴ ᱤᱧ ᱦᱟᱛᱟᱣ ᱠᱮᱫᱟ, ᱡᱚ ᱠᱤ ᱟᱯᱮ ᱵᱟᱯᱮ ᱧᱮᱞ ᱟᱠᱟᱫ ᱛᱟᱦᱮᱱᱟ᱾ ᱢᱤᱫᱴᱟᱝ ᱫᱚ ᱵᱟᱝ ᱜᱮ, ᱵᱟᱨᱭᱟ ᱡᱮᱠᱮᱴ ᱤᱧ ᱦᱟᱛᱟᱣ ᱟᱠᱟᱫ ᱛᱟᱦᱮᱱᱟ᱾ ᱛᱚ ᱱᱚᱣᱟᱴᱟᱜ ᱡᱟᱢᱟ ᱦᱚᱸ ᱩᱱᱜᱤᱧ ᱦᱟᱛᱟᱣ ᱞᱮᱫ ᱛᱟᱦᱮᱱᱟ᱾ ᱟᱨ ᱱᱚᱰᱮ ᱡᱮᱠᱮᱴ ᱠᱟᱱᱟ, ᱪᱮᱫ ᱞᱮᱠᱟᱧ ᱧᱮᱞᱟ, ᱢᱤᱫᱴᱟᱝ ᱦᱚᱨᱚᱜ ᱠᱟᱛᱮ ᱫᱮᱠᱷᱟᱣ ᱟᱯᱮ ᱠᱟᱱᱟ ᱦᱟᱸᱜ᱾ ᱟᱨ ᱱᱩᱭ ᱤᱧᱟᱹᱜ ᱡᱮᱠᱮᱴ ᱮ ᱦᱚᱨᱚᱜ ᱠᱮᱫᱟ᱾ ᱢᱟ ᱢᱟᱥᱮ, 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 ᱱᱚᱣᱟ ᱫᱚ ᱟᱨ ᱢᱤᱫᱴᱟᱝ ᱠᱟᱱᱟ᱾ ᱥᱴᱟᱭᱤᱞ ᱠᱟᱱᱟ ᱵᱟᱝ? ᱟᱪᱪᱷᱟ, ᱚᱠᱟᱴᱟᱜ ᱫᱚ ᱴᱷᱤᱠ ᱧᱮᱞᱚᱜᱼᱟ? ᱱᱚᱣᱟᱴᱟᱜ ᱢᱤᱫ ᱫᱷᱟᱣ ᱦᱚᱨᱚᱜ ᱜᱮᱞᱟᱭ ᱢᱮ, ᱱᱚᱣᱟᱴᱟᱜ᱾ ᱱᱚᱣᱟᱴᱟᱜ ᱢᱤᱫ ᱫᱷᱟᱣ ᱦᱚᱨᱚᱜ ᱜᱮᱞᱟᱭ ᱢᱮ᱾ ᱠᱚᱲᱟ ᱞᱮᱠᱟᱢ ᱧᱮᱞᱮᱱ ᱫᱚ᱾ ᱱᱮᱛᱟᱨ ᱟᱫᱚᱛ ᱱᱚᱝᱠᱟ ᱠᱷᱟᱨᱟᱯ ᱵᱮᱱᱟᱣ ᱟᱠᱟᱫ ᱛᱤᱧᱟᱹ, ᱢᱚᱛᱞᱚᱵ ᱡᱟᱦᱟᱸᱭ ᱤᱧ ᱠᱩᱥᱤᱭᱟᱜ ᱠᱟᱱᱟ ᱟᱨ ᱡᱩᱫᱤ ᱤᱧ ᱴᱷᱮᱱ ᱴᱟᱠᱟ ᱛᱟᱦᱮᱱ ᱠᱟᱱᱟ, ᱢᱚᱛᱞᱚᱵ ᱠᱤ ᱯᱩᱭᱥᱟᱹ ᱛᱟᱦᱮᱱ ᱠᱟᱱᱟ, ᱛᱚ ᱠᱚᱱᱯᱷᱟᱨᱢ ᱤᱧ ᱦᱟᱛᱟᱣᱮᱫ ᱜᱮᱭᱟ᱾ ᱛᱚ ᱚᱲᱟᱜ ᱨᱮ ᱠᱟᱹᱡ ᱠᱚ ᱟᱹᱲᱤᱥᱚᱜ ᱠᱟᱱᱟ ᱡᱮ ᱟᱝᱠᱷᱟ ᱡᱟᱹᱥᱛᱤ ᱜᱮᱢ ᱠᱷᱚᱨᱪᱟᱭᱮᱫᱟ, ᱞᱮᱠᱤᱱ ᱦᱚᱨᱚᱜ ᱨᱮᱭᱟᱜ ᱥᱚᱠ ᱱᱮᱛᱟᱨ ᱡᱟᱹᱥᱛᱤ ᱟᱠᱟᱱ ᱛᱤᱧᱟᱹ᱾ ᱢᱚᱱᱮᱧ ᱠᱤ ᱥᱴᱟᱭᱞᱤᱥ ᱦᱚᱸ ᱠᱟᱹᱡ ᱫᱚᱨᱠᱟᱨ ᱜᱮ, ᱡᱚᱠᱷᱚᱱ ᱡᱤᱱᱫᱮᱜᱤ ᱢᱤᱫ ᱫᱷᱟᱣ ᱜᱮ ᱯᱟᱞᱮᱫ ᱪᱚ ᱧᱟᱢ ᱟᱠᱟᱱᱟ ᱦᱟᱸᱜ, ᱡᱟᱦᱟᱸ ᱛᱤᱱᱟᱹᱜ ᱦᱩᱭ ᱫᱟᱲᱮᱭᱟᱜᱼᱟ ᱩᱱᱟᱹᱜ ᱨᱟᱹᱥᱠᱟᱹ ᱨᱮ ᱛᱟᱦᱮᱱ ᱪᱮᱥᱴᱟ ᱦᱩᱭᱩᱜ ᱠᱟᱱᱟ, ᱱᱤᱡᱮᱨᱟᱜ ᱱᱤᱡᱮ ᱱᱤᱡᱮ ᱛᱮᱜᱮ᱾ ᱵᱟᱥ, ᱟᱨ ᱪᱮᱫ ᱟᱫᱚᱧ ᱢᱮᱛᱟ ᱯᱮᱭᱟ, ᱪᱮᱫ ᱞᱮᱠᱟ ᱧᱮᱞᱚᱜ ᱠᱟᱱᱟ ᱤᱧ ᱵᱮᱠ ᱠᱮᱢᱮᱨᱟ ᱛᱮᱧ ᱫᱮᱠᱷᱟᱣ ᱟᱯᱮ ᱠᱟᱱᱟ᱾ ᱴᱷᱤᱠ ᱜᱮ ᱧᱮᱞᱚᱜ ᱠᱟᱱᱟ, ᱦᱚᱨᱚᱜ ᱠᱟᱜ ᱟᱢ᱾ ᱚᱠᱚᱭ ᱵᱟᱲᱟᱭᱟ ᱱᱚᱣᱟ ᱫᱚ ᱠᱚᱲᱟ ᱥᱮ ᱠᱩᱲᱤᱭᱟᱜ ᱠᱟᱱᱟ ᱵᱟᱭᱟ, ᱦᱮᱸ? ᱢᱚᱡᱽ ᱛᱮᱢ ᱦᱚᱨᱚᱜ ᱠᱟᱱᱟ, ᱥᱴᱟᱭᱞᱤᱥ ᱦᱚᱸ ᱧᱮᱞᱚᱜ ᱠᱟᱱ ᱜᱮᱭᱟ᱾ ᱛᱚ ᱱᱚᱣᱟᱴᱟᱜ ᱠᱟᱱᱟ, ᱤᱧ ᱪᱮᱫ ᱞᱮᱠᱟ ᱧᱮᱞᱚᱜ ᱠᱟᱱᱟ? ᱤᱧ ᱫᱚ ᱢᱟᱱᱮ ᱡᱮᱠᱮᱴ ᱤᱫᱤ ᱨᱮᱭᱟᱜ ᱚᱱᱟᱜᱮ ᱢᱟᱠᱥᱟᱫ ᱞᱮ ᱵᱩᱡᱷᱟᱹᱣ ᱮᱫᱟ, ᱛᱟᱠᱤ ᱟᱞᱮ ᱞᱮ ᱟᱹᱭᱩᱵᱚᱜ ᱜᱮᱭᱟ ᱚᱱᱛᱮ ᱨᱮ ᱦᱟᱸᱜ, ᱪᱤᱠᱟᱹᱛᱮ ᱱᱤᱛᱚᱜ ᱡᱚᱜᱚᱱᱱᱟᱛᱷ ᱴᱮᱢᱯᱚᱞ ᱞᱮ ᱪᱟᱞᱟᱜᱼᱟ ᱦᱟᱸᱜ, ᱡᱚᱠᱤ ᱦᱤᱡᱩᱜ ᱠᱟᱱ ᱵᱷᱤᱰᱤᱭᱳ ᱨᱮᱯᱮ ᱧᱮᱞᱟ ᱦᱟᱸᱜ᱾ ᱟᱨ ᱵᱟᱹᱧ ᱞᱟᱹᱭ ᱯᱮᱭᱟ, ᱵᱟᱠᱷᱟᱱ ᱯᱮ ᱞᱟᱹᱭᱟ ᱡᱚᱛᱚᱣᱟᱜ ᱫᱚ ᱞᱟᱹᱭ ᱠᱟᱜᱼᱟ ᱱᱚᱝᱠᱟᱭᱟ ᱢᱮᱱᱛᱮ᱾ ᱟᱯᱮ ᱦᱤᱡᱩᱜ ᱠᱟᱱ ᱵᱷᱤᱰᱤᱭᱳ ᱨᱮ ᱛᱟᱺᱜᱤ ᱦᱟᱛᱟᱲ ᱠᱟᱜ ᱯᱮ ᱦᱟᱸᱜ᱾ ᱛᱚ ᱡᱚᱛᱚ ᱠᱷᱚᱱ ᱞᱟᱦᱟ ᱱᱤᱛᱚᱜ ᱞᱟᱧᱪ ᱞᱟᱹᱜᱤᱫ ᱛᱮᱞᱮ ᱪᱟᱞᱟᱜᱼᱟ᱾ ᱱᱚᱣᱟ ᱥᱩᱨ ᱨᱮ ᱧᱮᱞᱟᱞᱮ ᱚᱠᱟᱨᱮ ᱨᱮᱥᱴᱩᱨᱮᱱᱴ ᱵᱷᱟᱜᱮ ᱧᱚᱜᱟᱜ ᱢᱮᱱᱟᱜᱼᱟ᱾ ᱤᱱᱟᱹ ᱯᱚᱨᱮ ᱟᱯᱮ ᱦᱚᱸ ᱛᱟᱦᱮᱱ ᱯᱮ ᱥᱮ, ᱦᱤᱡᱩᱜ ᱠᱟᱱ ᱵᱷᱤᱰᱤᱭᱳ ᱨᱮ ᱡᱚᱛᱚᱣᱟᱜ ᱯᱮ ᱴᱷᱤᱠᱟᱹ ᱧᱟᱢ ᱤᱫᱤᱭᱟ ᱦᱟᱸᱜ᱾ ᱴᱷᱤᱠ ᱜᱮᱭᱟ, ᱛᱚ ᱯᱷᱤᱨ ᱱᱤᱛᱚᱜ ᱵᱚᱱ ᱪᱟᱞᱟᱜᱼᱟ, ᱠᱟᱹᱡ ᱵᱚᱱ ᱡᱚᱢ ᱟᱹᱜᱩᱭᱟ, ᱤᱱᱟᱹ ᱯᱚᱨᱮ ᱡᱚᱢ ᱛᱟᱨᱟ ᱠᱟᱛᱮ ᱜᱮ ᱥᱚᱡᱷᱮ ᱦᱟᱱᱛᱮ ᱵᱚᱱ ᱪᱟᱞᱟᱣ ᱩᱛᱟᱹᱨᱚᱜᱼᱟ, ᱡᱚ ᱠᱤ ᱡᱚᱜᱚᱱᱱᱟᱛᱷ ᱴᱮᱢᱯᱚᱞ ᱦᱟᱸᱜ᱾ ᱟᱨ ᱱᱚᱛᱮ ᱨᱮ ᱵᱷᱟᱹᱜᱤ ᱪᱮᱦᱨᱟ ᱨᱮᱥᱴᱩᱨᱮᱱᱴ ᱚᱠᱟᱨᱮ ᱢᱮᱱᱟᱜᱼᱟ, ᱚᱱᱟ ᱫᱚ ᱵᱟᱭ ᱥᱟᱨᱪ ᱵᱟᱲᱟ ᱦᱩᱭ ᱠᱟᱱᱟ᱾ ᱱᱤᱛᱚᱜ ᱵᱟᱨᱦᱮ ᱩᱰᱩᱠ ᱠᱟᱛᱮ ᱜᱮ ᱴᱷᱤᱠᱟᱹ ᱧᱟᱢᱚᱜᱼᱟ ᱦᱟᱸᱜ᱾ ᱟᱨ ᱟᱫᱚ ᱵᱮᱥᱤ ᱵᱟᱝ ᱫᱮᱨᱤ ᱠᱟᱛᱮ, ᱵᱮᱥᱤ ᱟᱹᱰᱤ ᱜᱟᱱ ᱴᱟᱭᱤᱢ ᱦᱩᱭᱱᱟ, 1 ᱯᱟᱨᱚᱢᱮᱱᱟ, 1:15 ᱵᱟᱡᱟᱜ ᱠᱟᱱᱟ᱾ ᱟᱢ ᱫᱚ ᱵᱟᱢ ᱵᱟᱲᱟᱭ ᱛᱟᱦᱮᱱᱟ? ᱦᱮᱸ, ᱱᱩᱠᱩ ᱫᱚ ᱨᱤᱢᱳᱴ ᱵᱟᱞᱟ ᱠᱟᱱᱟ ᱠᱚ᱾ ᱵᱟᱢ ᱵᱟᱲᱟᱭ ᱛᱟᱦᱮᱱᱟ? ᱛᱮᱦᱮᱧ ᱱᱟᱢ ᱵᱟᱲᱟᱭᱮᱫᱟ᱾ ᱮᱠᱮᱱ ᱥᱟᱹᱨᱤ ᱦᱟᱹᱠᱩ ᱞᱮᱠᱟ ᱜᱮᱠᱚ ᱧᱮᱞᱚᱜ ᱠᱟᱱᱟ᱾ ᱭᱟ, ᱟᱫᱚ ᱥᱟᱹᱨᱤ ᱦᱟᱹᱠᱩ ᱠᱟᱱ ᱜᱮᱫᱚ ᱠᱚ ᱵᱚᱠᱟ᱾ ᱱᱩᱭ ᱢᱮᱛᱟ ᱫᱮᱭᱟ ᱠᱤ ᱱᱩᱠᱩ ᱫᱚ ᱨᱤᱢᱳᱴ ᱵᱟᱞᱟ ᱠᱟᱱᱟ ᱠᱚ, ᱩᱱᱤ ᱯᱟᱹᱛᱭᱟᱹᱣ ᱦᱚᱸ ᱯᱟᱹᱛᱭᱟᱹᱣ ᱩᱛᱟᱹᱨ ᱮᱱᱟ᱾ ᱵᱟᱝ, ᱥᱟᱹᱨᱤ ᱵᱟᱞᱟ ᱞᱮᱠᱟ ᱜᱮᱠᱚ ᱧᱮᱞᱚᱜ ᱠᱟᱱᱟ᱾ ᱟᱢ ᱜᱮ ᱟᱫᱚ ᱟᱢ ᱞᱟᱹᱭ ᱠᱮᱭᱟᱢ᱾ ᱠᱟᱱᱟᱢ ᱥᱮ, ᱠᱷᱟᱹᱞᱤ ᱩᱞᱴᱟᱹ ᱯᱩᱞᱴᱟᱹ ᱞᱟᱹᱭᱟ ᱦᱟᱱᱟ᱾ ᱟᱫᱚ ᱡᱚᱠᱷᱚᱱᱮᱢ ᱵᱟᱰᱟᱭ ᱜᱮᱭᱟ ᱱᱩᱠᱩ ᱥᱟᱹᱨᱤ ᱜᱮᱭᱟ ᱠᱚ, ᱟᱢ ᱪᱮᱫᱟᱜ ᱮᱢ ᱯᱟᱹᱛᱭᱟᱹᱜᱼᱟ? ᱦᱮᱸ, ᱠᱟᱛᱷᱟ ᱛᱮ᱾ ᱟᱫᱚ ᱤᱧ ᱢᱟᱛᱚᱧ ᱢᱮᱛᱟᱢ ᱠᱟᱱᱟ, ᱥᱟᱹᱨᱤ ᱦᱟᱹᱠᱩ ᱠᱟᱱ ᱜᱮᱭᱟ ᱠᱚ, ᱥᱟᱹᱨᱤ ᱦᱟᱹᱠᱩ ᱞᱮᱠᱟ ᱜᱮᱠᱚ ᱟᱫᱚᱢ ᱞᱟᱹᱭ ᱫᱚ ᱛᱚᱵᱮ ᱪᱮᱫ? ᱵᱟᱝᱟ, ᱨᱤᱢᱳᱴ ᱨᱮᱱ ᱠᱟᱱᱟ ᱠᱚ᱾ ᱪᱮᱫ ᱵᱚᱱ ᱡᱚᱢᱟ ᱛᱚᱵᱮ? ᱪᱤᱠᱮᱱ ᱵᱟᱝ? ᱪᱤᱠᱮᱱ ᱛᱷᱟᱹᱞᱤ? ᱪᱤᱠᱮᱱ ᱛᱷᱟᱹᱞᱤ, ᱯᱷᱤᱥ ᱛᱷᱟᱹᱞᱤ, ᱮᱜᱽ ᱛᱷᱟᱹᱞᱤ᱾ ᱮᱱᱟᱝ ᱦᱚᱸ ᱱᱚᱰᱮ ᱜᱮᱞᱮ ᱦᱮᱡ ᱞᱮᱱᱟ, ᱞᱮᱠᱤᱱ ᱦᱟᱱᱛᱮ ᱨᱮᱞᱮ ᱫᱩᱲᱩᱵ ᱞᱮᱱ ᱛᱟᱦᱮᱱᱟ, ᱱᱤᱛᱚᱜ ᱫᱚ ᱱᱚᱛᱮ ᱨᱮᱞᱮ ᱫᱩᱲᱩᱵ ᱠᱟᱱᱟ᱾ ᱦᱮᱸ, ᱫᱟᱠᱟ ᱫᱚ ᱠᱟᱹᱡ ᱛᱟᱞᱟᱝ ᱜᱮᱭᱟ, ᱦᱮᱸ, ᱠᱷᱟᱹᱞᱤ ᱩᱛᱩ ᱛᱮᱜᱮ ᱜᱷᱮᱨᱟ ᱪᱟᱵᱟ ᱟᱠᱟᱱᱟ᱾ ᱤᱧᱟᱹᱜ ᱦᱚᱸ ᱦᱤᱡᱩᱜ ᱠᱟᱱᱟ ᱱᱤᱛᱚᱜ ᱫᱚ᱾ ᱜᱤᱞᱟᱥ ᱨᱟᱠᱷ ᱫᱤᱭᱟ, ᱪᱚᱞᱮᱜᱟ, ᱪᱚᱞᱮᱜᱟ᱾ ᱮ ᱢᱟᱭᱟ, ᱢᱟᱭᱟ, ᱟᱢ ᱥᱮᱱ ᱜᱮ ᱠᱚ ᱤᱫᱤ ᱠᱮᱫ ᱫᱚᱭᱟ᱾ ᱤᱧᱟᱹᱜ ᱦᱤᱡᱩᱜ ᱠᱟᱱᱟ᱾ ᱣᱟᱦ᱾ ᱱᱚᱛᱮ ᱨᱮ ᱡᱤᱞ ᱢᱮᱱᱟᱜᱼᱟ, ᱱᱚᱛᱮ ᱨᱮ ᱟᱪᱟᱨ ᱢᱮᱱᱟᱜᱼᱟ, ᱫᱟᱹᱞ ᱢᱮᱱᱟᱜᱼᱟ, ᱟᱨ ᱥᱟᱞᱟᱫ ᱢᱮᱱᱟᱜᱼᱟ᱾ ᱥᱟᱞᱟᱫ ᱪᱮᱫ ᱞᱮᱠᱟ ᱠᱚ ᱵᱮᱱᱟᱣ ᱠᱟᱜᱼᱟ? ᱟᱨ ᱱᱚᱛᱮ ᱨᱮ ᱩᱛᱩ ᱢᱮᱱᱟᱜᱼᱟ᱾ ᱵᱟᱥ, ᱡᱚᱢ ᱞᱮᱜᱮ ᱵᱚᱱ ᱱᱚᱣᱟ ᱜᱮ᱾